ᱠᱟᱨᱟᱢ ᱵᱤᱱᱛᱤ 26 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱠᱟᱨᱟᱢ ᱜᱚᱸᱥᱟᱭ ᱦᱚᱸ ᱟᱹᱰᱤ ᱛᱮᱫ ᱜᱮ ᱟᱫᱚᱭ ᱮᱫᱽᱨᱮᱭᱮᱱᱟ᱾ ᱩᱱᱤ ᱫᱚ ᱠᱟᱨᱢᱩᱭ ᱨᱟᱹᱯᱩᱫ ᱠᱷᱟᱪᱟ ᱠᱷᱩᱪᱩ ᱠᱮᱫᱮ ᱛᱮ ᱜᱟᱰᱟ ᱫᱟᱜ ᱨᱮᱭ ᱪᱟᱯᱟᱫ ᱜᱤᱰᱤ ᱠᱟᱫᱮ ᱠᱷᱟᱱ ᱜᱟᱰᱟ ᱜᱟᱰᱟ ᱛᱮᱜᱮ ᱟᱹᱛᱩ ᱟᱹᱛᱩ ᱛᱮ ᱮᱭᱟᱭ ᱥᱟᱹᱢᱩᱫ ᱦᱟᱱᱟ ᱥᱟᱦᱟ ᱥᱟᱢᱟᱱᱚᱢ ᱫᱤᱥᱚᱢ ᱨᱮ ᱟᱫᱚᱭ ᱛᱟᱹᱯᱩᱜ ᱮᱱᱟ᱾ ᱥᱟᱢᱟᱱᱚᱢ ᱫᱤᱥᱚᱢ ᱫᱚ ᱟᱹᱰᱤ ᱢᱚᱡᱽ ᱫᱤᱥᱚᱢ ᱛᱟᱦᱮᱸ ᱠᱟᱱᱟ᱾ ᱠᱟᱨᱟᱢ ᱜᱚᱸᱥᱟᱭ ᱫᱚ ᱚᱱᱟ ᱫᱤᱥᱚᱢ ᱨᱮ ᱟᱹᱛᱩ ᱥᱮᱱ ᱠᱟᱛᱮᱫ ᱡᱟᱦᱟᱸ ᱨᱮᱭ ᱛᱟᱹᱯᱩᱜ ᱞᱮᱱᱟ, ᱚᱱᱟ ᱥᱩᱨ ᱨᱮᱜᱮ ᱢᱤᱫᱴᱟᱝ ᱵᱩᱨᱩ ᱛᱟᱦᱮᱸ ᱠᱟᱱᱟ᱾ ᱚᱱᱟ ᱨᱮᱱᱟᱜ ᱧᱩᱛᱩᱢ ᱜᱮ ᱪᱟᱸᱫᱟᱱ ᱵᱩᱨᱩ᱾ ᱚᱱᱟ ᱪᱟᱸᱫᱟᱱ ᱵᱩᱨᱩ ᱫᱚ ᱪᱟᱸᱫᱟᱱ ᱫᱟᱨᱮ ᱛᱮᱜᱮ ᱯᱮᱨᱮᱡ ᱛᱟᱦᱮᱸ ᱠᱟᱱᱟ᱾ ᱠᱟᱨᱟᱢ ᱜᱚᱸᱥᱟᱭ ᱫᱚ ᱚᱱᱟ ᱧᱮᱞ ᱠᱟᱛᱮᱫ ᱟᱫᱚ ᱟᱹᱰᱤ ᱨᱟᱹᱥᱠᱟᱹᱭ ᱟᱴᱠᱟᱨ ᱠᱮᱫᱟ᱾ ᱟᱨ ᱩᱱ ᱨᱮᱜᱮ ᱧᱮᱞ ᱠᱟᱛᱮᱫ ᱜᱚᱴᱟ ᱠᱮᱫᱟᱭ ᱚᱱᱟ ᱵᱩᱨᱩ ᱨᱮᱜᱮ ᱟᱫᱚ ᱛᱟᱦᱮᱱᱟᱭ ᱢᱮᱱᱛᱮ᱾ ᱟᱫᱚ ᱠᱷᱟᱱ ᱩᱱᱤ ᱫᱚ ᱟᱫᱚ ᱚᱱᱟ ᱥᱟᱹᱢᱩᱫ ᱠᱷᱚᱱ ᱨᱟᱠᱟᱵ ᱥᱮᱱ ᱠᱟᱛᱮᱫ ᱚᱱᱟ ᱵᱩᱨᱩ ᱪᱮᱛᱟᱱ ᱨᱮ ᱟᱹᱰᱤ ᱩᱥᱩᱞ ᱨᱮ ᱢᱮᱱᱟᱜ ᱢᱤᱫᱴᱟᱝ ᱪᱟᱸᱫᱟᱱ ᱫᱟᱨᱮ ᱵᱩᱴᱟᱹ ᱨᱮᱭ ᱛᱷᱟᱯᱚᱱ ᱮᱱᱟ᱾ ᱠᱟᱨᱟᱢ ᱜᱚᱸᱥᱟᱭ ᱵᱮᱡᱟᱨ ᱠᱟᱛᱮᱫ ᱩᱥᱟᱹᱫ ᱮᱱ ᱠᱷᱟᱱᱮ ᱱᱚᱛᱮ ᱠᱟᱨᱢᱩ ᱫᱷᱟᱨᱢᱩ ᱛᱟᱹᱠᱤᱱ ᱦᱚᱸ ᱟᱫᱚ ᱨᱮᱸᱜᱮᱡᱚᱜ ᱠᱤᱱ ᱮᱦᱚᱵ ᱮᱱᱟ᱾ ᱯᱳᱭᱞᱳ ᱛᱮᱫᱚ ᱠᱟᱨᱢᱩ ᱫᱷᱟᱨᱢᱩ ᱛᱟᱹᱠᱤᱱ ᱫᱚ ᱵᱟᱝᱠᱤᱱ ᱵᱩᱡᱽ ᱧᱟᱢ ᱫᱟᱲᱮᱭᱟᱜ ᱛᱟᱦᱮᱸᱫ᱾ ᱠᱟᱨᱟᱢ ᱜᱚᱸᱥᱟᱭ ᱠᱷᱟᱹᱛᱤᱨ ᱜᱮ ᱟᱹᱠᱤᱱᱟᱜ ᱩᱱᱟᱹᱜ ᱩᱛᱱᱟᱹᱣ ᱫᱚ ᱦᱩᱭ ᱞᱮᱱ ᱛᱟᱹᱠᱤᱱᱟ ᱢᱮᱱᱛᱮ᱾ ᱟᱹᱠᱤᱱ ᱠᱤᱱ ᱢᱚᱱᱮ ᱞᱮᱫᱟ, ᱟᱹᱠᱤᱱᱟᱜ ᱠᱟᱨᱫᱷᱟᱹᱱᱤ ᱛᱮᱜᱮ ᱡᱟᱹᱱᱤᱡ ᱠᱷᱟᱱ ᱟᱹᱠᱤᱱᱟᱜ ᱜᱷᱟᱨᱚᱸᱡᱽ ᱨᱮ ᱦᱩᱲᱩ ᱪᱟᱣᱞᱮ, ᱢᱮᱨᱚᱢ, ᱰᱟᱝᱨᱤ ᱮᱢᱟᱱ ᱠᱚᱠᱚ ᱵᱟᱹᱰ ᱵᱚᱨᱠᱮᱛ ᱟᱠᱟᱱ ᱛᱟᱹᱠᱤᱱᱟ᱾ ᱢᱮᱱᱠᱷᱟᱱ ᱠᱟᱨᱟᱢ ᱜᱚᱸᱥᱟᱭ ᱞᱮᱵᱫᱟ ᱜᱤᱰᱤ ᱠᱟᱫᱮ ᱥᱟᱶ ᱥᱟᱶ ᱛᱮᱜᱮ ᱟᱹᱠᱤᱱᱟᱜ ᱜᱷᱟᱨᱚᱸᱡᱽ ᱫᱚ ᱦᱟᱹᱥᱩᱲᱚᱜ ᱮᱦᱚᱵ ᱮᱱᱟ᱾ ᱦᱩᱲᱩ ᱪᱟᱣᱞᱮ ᱥᱤᱫ ᱮᱱᱟ, ᱰᱟᱝᱨᱤ ᱢᱮᱨᱚᱢ ᱠᱚᱠᱚ ᱱᱤᱯᱩᱡ ᱮᱱᱟ, ᱫᱤᱱ ᱫᱤᱱ ᱛᱮᱠᱤᱱ ᱨᱮᱸᱜᱮᱡ ᱪᱟᱵᱟᱭᱮᱱᱟ᱾ ᱱᱚᱝᱠᱟ ᱠᱤᱱ ᱨᱮᱸᱜᱮᱡ ᱮᱱᱟ, ᱥᱟᱨᱟ ᱫᱤᱱ ᱨᱮ ᱩᱱᱨᱮ ᱢᱤᱫ ᱵᱮᱲᱟ ᱡᱚᱢᱟᱜ ᱡᱚᱴᱟᱣ ᱞᱟᱹᱜᱤᱫ ᱛᱮᱠᱤᱱ ᱠᱟᱹᱦᱤᱞ ᱪᱟᱵᱟᱭᱮᱱᱟ᱾ ᱠᱚᱠᱚᱭ ᱩᱱ ᱨᱮᱠᱤᱱ ᱩᱰᱩᱠᱮᱱᱟ᱾ ᱠᱚᱭ ᱦᱚᱸ ᱵᱟᱝᱠᱤᱱ ᱧᱟᱢ ᱞᱮᱫᱟ᱾ ᱩᱱᱨᱮ ᱩᱱᱠᱤᱱ ᱫᱚ ᱟᱹᱰᱤ ᱦᱟᱨᱠᱮᱛ ᱛᱟᱞᱟᱛᱮ ᱢᱤᱫᱴᱟᱝ ᱚᱲᱟᱜ ᱨᱮ ᱠᱮᱪᱮᱞ ᱩᱰᱩᱠ ᱞᱩᱵᱩᱜ ᱠᱤᱱ ᱧᱟᱢ ᱠᱮᱫᱟ᱾ ᱢᱮᱱᱠᱷᱟᱱ ᱚᱱᱟ ᱦᱚᱸ ᱡᱚᱢ ᱞᱟᱹᱜᱤᱫᱚᱜ ᱠᱟᱱ ᱚᱠᱛᱚ ᱠᱤᱱ ᱧᱮᱞ ᱫᱚ ᱚᱱᱟ ᱢᱟ ᱵᱩᱜᱤ ᱛᱮᱠᱚ ᱛᱤᱡᱩ ᱟᱠᱟᱫᱟ᱾ ᱵᱤᱠᱤᱫ ᱵᱤᱠᱤᱫ ᱠᱚ ᱞᱟᱲᱟᱜ ᱠᱟᱱᱟ᱾ ᱧᱮᱞ ᱠᱟᱛᱮᱫ ᱟᱫᱚ ᱠᱤᱱ ᱜᱤᱰᱤ ᱠᱟᱫᱟ᱾ ᱨᱮᱸᱜᱮᱡ ᱨᱮ ᱪᱮᱫ ᱠᱤᱱ ᱪᱤᱠᱟᱹᱭᱟ, ᱚᱠᱟ ᱦᱚᱸ ᱵᱟᱝ ᱠᱤᱱ ᱴᱷᱤᱠᱟᱹ ᱫᱟᱲᱮᱭᱟᱜ ᱠᱟᱱᱟ᱾ ᱢᱤᱫ ᱫᱤᱱᱚᱜ ᱫᱚ ᱚᱱᱠᱟ ᱜᱮ ᱢᱤᱫᱴᱟᱝ ᱠᱤᱥᱟᱹᱬ ᱴᱷᱮᱱ ᱦᱩᱲᱩ ᱨᱚᱦᱚᱭ ᱨᱮᱱᱟᱜ ᱠᱟᱹᱢᱤ ᱠᱤᱱ ᱡᱚᱴᱟᱣ ᱠᱮᱫᱟ᱾ ᱡᱟᱲᱢᱟᱫ ᱛᱟᱲᱢᱟᱫ ᱨᱮᱸᱜᱮᱡ ᱛᱮᱠᱤᱱ ᱠᱟᱹᱢᱤ ᱠᱮᱫᱟ᱾ ᱟᱸᱥ ᱞᱮᱱᱟ ᱠᱤᱱ, ᱠᱟᱹᱢᱤ ᱯᱩᱨᱟᱹᱣ ᱠᱟᱛᱮᱫ ᱠᱩᱲᱟᱹᱭ ᱠᱤᱱ ᱧᱟᱢ ᱞᱮᱠᱷᱟᱱ ᱜᱮ ᱦᱮᱰᱮᱡ ᱠᱟᱛᱮᱫ ᱱᱟᱥᱮᱱᱟᱜ ᱨᱮᱦᱚᱸ ᱨᱮᱸᱜᱮᱡ ᱠᱤᱱ ᱞᱟᱜᱟ ᱫᱩᱜᱟ᱾ ᱢᱮᱱᱠᱷᱟᱱ ᱵᱚᱨᱟᱛ ᱵᱟᱹᱲᱤᱡ ᱞᱮᱱᱠᱷᱟᱱ ᱡᱟᱦᱟᱸ ᱦᱩᱭᱩᱜ᱾ ᱠᱟᱹᱢᱤ ᱢᱩᱪᱟᱹᱫ ᱨᱮ ᱠᱤᱥᱟᱹᱬᱮ ᱞᱟᱹᱭ ᱠᱮᱫᱟ, "ᱛᱮᱦᱮᱧ ᱫᱚ ᱵᱟᱝᱟ ᱵᱟᱹᱵᱩ, ᱜᱟᱯᱟᱧ ᱮᱢᱟ ᱵᱮᱱᱟ᱾" ᱚᱱᱟ ᱠᱟᱛᱷᱟ ᱠᱤᱱ ᱟᱸᱡᱚᱢ ᱠᱮᱫ ᱠᱷᱟᱱ ᱠᱷᱟᱢ ᱠᱷᱩᱥᱩᱡ ᱠᱟᱛᱮᱫ ᱟᱫᱚ ᱠᱤᱱ ᱨᱩᱣᱟᱹᱲ ᱦᱮᱡ ᱮᱱᱟ᱾ ᱚᱲᱟᱜ ᱛᱮ ᱨᱩᱣᱟᱹᱲ ᱦᱮᱡ ᱠᱟᱛᱮᱫ ᱨᱮᱸᱜᱮᱡ ᱟᱸᱫᱽᱢᱟᱸᱫᱟᱣ ᱩᱱᱨᱮ ᱵᱟᱱᱟ ᱦᱚᱲ ᱛᱮᱜᱮ ᱠᱤᱱ ᱜᱚᱴᱟ ᱠᱮᱫᱟ, "ᱠᱩᱲᱟᱹᱭ ᱵᱟᱝ ᱮ ᱮᱢ ᱟᱠᱟᱣᱟᱫ ᱞᱟᱝᱟ, ᱪᱚᱞᱚ, ᱚᱠᱟ ᱞᱟᱝ ᱨᱚᱦᱚᱭ ᱦᱚᱴᱚ ᱟᱠᱟᱫᱟ ᱦᱩᱲᱩ ᱜᱟᱹᱪᱷᱤ, ᱚᱱᱟ ᱞᱟᱝ ᱛᱩᱫ ᱜᱤᱰᱤ ᱦᱚᱴᱚ ᱠᱟᱜᱼᱟ᱾" ᱟᱫᱚ ᱠᱷᱟᱱ ᱩᱱᱠᱤᱱ ᱫᱚ ᱠᱤᱥᱟᱹᱬᱟᱜ ᱚᱱᱟ ᱵᱟᱹᱫᱽ ᱥᱮᱫ ᱜᱮᱠᱤᱱ ᱢᱚᱦᱰᱟᱭᱮᱱᱟ, ᱚᱱᱟ ᱨᱚᱦᱚᱭ ᱦᱚᱴᱚ ᱞᱮᱫ ᱠᱤᱱ ᱦᱩᱲᱩ ᱜᱟᱹᱪᱷᱤ ᱛᱩᱫ ᱜᱤᱰᱤ ᱦᱚᱴᱚ ᱠᱟᱜ ᱞᱟᱹᱜᱤᱫ ᱛᱮ᱾ ᱫᱷᱚᱨᱚᱢ ᱜᱚᱸᱥᱟᱭ ᱩᱱᱨᱮ ᱟᱫᱚ ᱩᱱᱠᱤᱱᱟᱜ ᱫᱩᱠ ᱫᱚᱥᱟ ᱵᱟᱝ ᱮ ᱧᱮᱞ ᱥᱟᱦᱟᱣ ᱫᱟᱲᱮᱭᱟᱜ ᱛᱮ, ᱩᱱᱤ ᱫᱚ ᱟᱹᱠᱤᱱᱟᱜ ᱪᱟᱞᱟᱜ ᱠᱟᱱ ᱠᱤᱱ ᱚᱱᱟ ᱦᱚᱨ ᱨᱮ ᱢᱤᱫ ᱯᱟᱺᱰᱩ ᱦᱟᱲᱟᱢ ᱪᱤᱱ ᱛᱮᱭ ᱩᱯᱮᱞ ᱮᱱᱟ᱾ ᱢᱮᱱᱠᱷᱟᱱ ᱠᱟᱹᱨᱢᱩ ᱫᱷᱟᱹᱨᱢᱩ ᱛᱟᱹᱠᱤᱱ ᱫᱚ ᱵᱟᱝᱠᱤᱱ ᱛᱮᱵᱟᱜ ᱧᱟᱢ ᱫᱟᱲᱮᱭᱟᱫᱟ ᱡᱮ ᱩᱱᱤ ᱫᱚ ᱫᱷᱚᱨᱚᱢ ᱜᱚᱸᱥᱟᱭ ᱠᱟᱱ ᱜᱮᱭᱟᱭ ᱢᱮᱱᱛᱮ᱾ ᱟᱫᱚ ᱦᱚᱨ ᱨᱮᱠᱚ ᱧᱟᱯᱟᱢᱮᱱ ᱠᱷᱟᱱ ᱯᱟᱺᱰᱩ ᱦᱟᱲᱟᱢ ᱪᱤᱱ ᱛᱮᱭ ᱩᱯᱮᱞ ᱟᱠᱟᱱ ᱩᱱᱤ ᱫᱷᱚᱨᱚᱢ ᱜᱚᱸᱥᱟᱭ ᱫᱚ ᱩᱱᱠᱤᱱ ᱴᱷᱮᱱ ᱠᱩᱠᱞᱤᱭ ᱫᱚᱦᱚ ᱠᱮᱫᱟ, "ᱦᱮᱸᱫᱟ ᱵᱟᱹᱵᱩ, ᱚᱠᱟ ᱛᱮᱫᱚ ᱵᱮᱱ ᱪᱟᱞᱟᱜ ᱠᱟᱱᱟ?" ᱩᱱᱨᱮ ᱠᱟᱹᱨᱢᱩ ᱫᱷᱟᱹᱨᱢᱩ ᱛᱟᱹᱠᱤᱱ ᱠᱤᱱ ᱛᱮᱞᱟ ᱨᱩᱣᱟᱹᱲ ᱠᱮᱫᱟ, "ᱮ ᱦᱟᱲᱟᱢᱵᱟ, ᱢᱤᱫᱴᱟᱝ ᱠᱤᱥᱟᱹᱬ ᱠᱟᱹᱢᱤ ᱦᱚᱪᱚ ᱠᱟᱛᱮᱫ ᱠᱩᱲᱟᱹᱭ ᱵᱟᱝ ᱮ ᱮᱢᱟᱞᱤᱧ ᱠᱟᱱᱟ᱾ ᱚᱱᱟᱛᱮ ᱟᱭᱟᱜ ᱵᱟᱹᱫᱽ ᱨᱮᱞᱤᱧ ᱨᱚᱦᱚᱭ ᱟᱠᱟᱫ ᱚᱱᱟ ᱦᱩᱲᱩ ᱜᱟᱹᱪᱷᱤ ᱛᱩᱫ ᱜᱤᱰᱤ ᱦᱚᱴᱚ ᱠᱟᱜ ᱛᱮᱜᱮ ᱞᱤᱧ ᱪᱟᱞᱟᱜ ᱠᱟᱱᱟ᱾" ᱩᱱᱨᱮ ᱩᱱᱤ ᱯᱟᱺᱰᱩ ᱵᱚᱦᱚᱜ ᱦᱟᱲᱟᱢᱮ ᱢᱮᱛᱟ ᱠᱤᱱ ᱠᱟᱱᱟ, "ᱮ ᱵᱟᱹᱵᱩ, ᱱᱚᱝᱠᱟ ᱫᱚ ᱟᱞᱚᱵᱮᱱ ᱠᱟᱹᱢᱤᱭᱟ᱾ ᱤᱧᱟᱹᱜ ᱢᱚᱱᱮ ᱦᱩᱭᱩᱜ ᱠᱟᱱᱟ ᱟᱵᱮᱱ ᱫᱚ ᱠᱟᱨᱟᱢ ᱜᱚᱸᱥᱟᱭᱮ ᱮᱫᱽᱨᱮ ᱟᱠᱟᱫ ᱵᱮᱱᱟ᱾ ᱚᱱᱟ ᱛᱮᱜᱮ ᱡᱟᱹᱱᱤᱡ ᱠᱷᱟᱱ ᱱᱚᱝᱠᱟᱱ ᱫᱚᱥᱟ ᱫᱚ ᱦᱩᱭᱩᱜ ᱠᱟᱱ ᱛᱟᱵᱮᱱᱟ᱾ ᱩᱱᱤ ᱜᱮ ᱵᱟᱲᱮ ᱱᱟᱥᱮᱱᱟᱜ ᱫᱤᱥᱟᱹᱭᱮ ᱵᱮᱱ, ᱚᱱᱟᱛᱮ ᱯᱟᱞᱮᱱ ᱱᱟᱯᱟᱭᱚᱜ᱾" ᱫᱷᱚᱨᱚᱢ ᱜᱚᱸᱥᱟᱭ ᱫᱚ ᱵᱟᱰᱟᱭᱟᱭ, ᱠᱟᱨᱟᱢ ᱜᱚᱸᱥᱟᱭ ᱡᱟᱦᱟᱸᱭ ᱪᱮᱛᱟᱱ ᱨᱮ ᱵᱮᱡᱟᱨᱚᱜᱼᱟᱭ, ᱩᱱᱤ ᱦᱚᱲ ᱫᱚᱭ ᱱᱮᱸᱰᱟ ᱡᱚᱨᱟ ᱪᱟᱵᱟᱭᱮᱭᱟ᱾ ᱩᱱᱤ ᱠᱟᱨᱟᱢ ᱜᱚᱸᱥᱟᱭᱟᱜ ᱩᱥᱟᱹᱫ ᱵᱟᱝ ᱞᱟᱲᱮᱡ ᱞᱮᱱ ᱛᱟᱭ ᱠᱷᱟᱱ, ᱩᱱᱤ ᱦᱚᱲ ᱥᱮ ᱚᱱᱟ ᱜᱷᱟᱨᱚᱸᱡᱽ ᱫᱚ ᱫᱩᱠ ᱫᱟᱨᱦᱟ ᱨᱮᱜᱮᱭ ᱰᱟᱹᱵᱽᱨᱟᱹᱣ ᱟᱸᱫᱽᱢᱟᱸᱫᱟᱣ ᱪᱟᱵᱟ ᱠᱟᱜᱼᱟ᱾ ᱠᱟᱹᱨᱢᱩ ᱫᱷᱟᱹᱨᱢᱩ ᱛᱟᱹᱠᱤᱱ ᱦᱚᱸ ᱠᱟᱨᱟᱢ ᱜᱚᱸᱥᱟᱭ ᱪᱮᱛᱟᱱ ᱨᱮ ᱵᱟᱹᱲᱤᱡ ᱠᱤᱱ ᱵᱮᱵᱷᱟᱨ ᱟᱠᱟᱫ ᱠᱷᱟᱹᱛᱤᱨ ᱩᱱᱠᱤᱱ ᱫᱚ ᱟᱫᱚ ᱩᱱᱠᱤᱱ ᱪᱮᱛᱟᱱ ᱨᱮ ᱚᱱᱠᱟᱭ ᱮᱫᱽᱨᱮ ᱟᱠᱟᱱᱟ ᱟᱨ ᱚᱱᱟ ᱠᱷᱟᱹᱛᱤᱨ ᱜᱮ ᱟᱹᱠᱤᱱᱟᱜ ᱫᱚ ᱚᱱᱠᱟᱱ ᱫᱚᱥᱟ ᱫᱚ ᱦᱩᱭ ᱟᱠᱟᱱ ᱛᱟᱹᱠᱤᱱᱟ᱾ ᱯᱟᱺᱰᱩ ᱦᱟᱲᱟᱢ ᱪᱤᱱᱛᱟᱹᱭ ᱩᱯᱮᱞ ᱟᱠᱟᱱ ᱩᱱᱤ ᱫᱷᱚᱨᱚᱢ ᱜᱚᱸᱥᱟᱭ ᱫᱚ ᱩᱱᱨᱮ ᱩᱱᱠᱤᱱ ᱴᱷᱮᱱ ᱠᱩᱠᱞᱤᱭ ᱫᱚᱦᱚ ᱠᱮᱫᱟ, "ᱟᱪᱪᱷᱟ ᱵᱟᱹᱵᱩ, ᱟᱵᱮᱱ ᱫᱚ ᱯᱟᱞᱮᱱ ᱠᱟᱨᱟᱢ ᱜᱚᱸᱥᱟᱭ ᱪᱮᱛᱟᱱ ᱨᱮ ᱵᱟᱹᱲᱤᱡ ᱡᱟᱦᱟᱱᱟᱜ ᱵᱮᱱ ᱵᱮᱵᱷᱟᱨ ᱟᱠᱟᱫᱟ?" ᱛᱮᱞᱟ ᱨᱮᱫᱚ ᱠᱟᱹᱨᱢᱩ ᱫᱷᱟᱹᱨᱢᱩ ᱛᱟᱹᱠᱤᱱ ᱦᱚᱸᱠᱤᱱ ᱞᱟᱹᱭ ᱨᱩᱣᱟᱹᱲ ᱠᱮᱫᱟ, "ᱦᱳᱭ ᱦᱟᱲᱟᱢᱵᱟ, ᱟᱹᱞᱤᱧ ᱫᱚ ᱚᱱᱮ ᱵᱤᱫ ᱞᱮᱫ ᱠᱟᱨᱟᱢ ᱢᱤᱫ ᱫᱤᱱᱚᱜ ᱟᱹᱲᱤᱥ ᱛᱮ ᱛᱩᱫ ᱠᱟᱛᱮᱫ ᱨᱟᱹᱯᱩᱫ ᱠᱷᱟᱪᱟ ᱠᱷᱩᱪᱩ ᱠᱟᱛᱮᱫ ᱞᱤᱧ ᱪᱟᱯᱟᱫ ᱜᱤᱰᱤ ᱟᱠᱟᱫᱟ᱾" "ᱚᱱᱮ ᱛᱚ ᱵᱟᱹᱵᱩ, ᱟᱹᱰᱤ ᱢᱟᱨᱟᱝ ᱵᱮᱱ ᱵᱟᱹᱲᱤᱡ ᱜᱚᱫ ᱟᱠᱟᱫᱟ᱾ ᱱᱤᱛᱚᱜ ᱤᱧ ᱛᱮᱵᱟᱜ ᱧᱟᱢ ᱠᱮᱫᱟ, ᱟᱵᱮᱱᱟᱜ ᱠᱟᱨᱟᱢ ᱜᱚᱸᱥᱟᱭ ᱵᱮᱱ ᱵᱮᱡᱟᱨ ᱦᱚᱪᱚ ᱟᱠᱟᱫᱮ ᱛᱮᱜᱮ ᱱᱚᱝᱠᱟᱱ ᱡᱟᱞᱟ ᱨᱮᱫᱚ ᱵᱮᱱ ᱧᱩᱨᱩ ᱟᱠᱟᱱᱟ᱾ ᱫᱩ ᱩᱱᱤ ᱠᱟᱨᱟᱢ ᱜᱚᱸᱥᱟᱭ ᱯᱟᱸᱡᱟ ᱨᱩᱣᱟᱹᱲ ᱟᱹᱜᱩᱭᱮ ᱵᱮᱱ, ᱮᱸᱰᱮ ᱠᱷᱟᱱ ᱜᱮ ᱥᱟᱱᱟᱢᱟᱜ ᱟᱵᱮᱱᱟᱜ ᱫᱚ ᱱᱟᱯᱟᱭᱚᱜ ᱛᱟᱵᱮᱱᱟ᱾ ᱩᱭᱦᱟᱹᱨ ᱫᱚᱦᱚ ᱠᱟᱜ ᱵᱮᱱ, ᱠᱟᱨᱟᱢ ᱜᱚᱸᱥᱟᱭ ᱠᱷᱟᱹᱛᱤᱨ ᱜᱮ ᱢᱤᱫᱴᱟᱝ ᱜᱷᱟᱨᱚᱸᱡᱽ ᱥᱮ ᱟᱹᱛᱩ ᱫᱤᱥᱚᱢ ᱨᱮ ᱥᱩᱞᱩᱠ ᱱᱤᱨᱟᱹᱭ ᱡᱤᱭᱟᱹᱲᱚᱜᱼᱟ᱾ ᱥᱚᱡᱽ ᱥᱟᱦᱟᱨ ᱦᱚᱸ ᱩᱱᱤ ᱠᱷᱟᱹᱛᱤᱨ ᱜᱮ ᱥᱟᱲᱮᱨᱚᱜᱼᱟ᱾ ᱦᱮᱸ ᱦᱟᱲᱟᱢᱵᱟ, ᱟᱫᱚ ᱱᱤᱛᱚᱜ ᱫᱚ ᱠᱟᱨᱟᱢ ᱜᱚᱸᱥᱟᱭ ᱫᱚ ᱚᱠᱟ ᱨᱮᱞᱤᱧ ᱯᱟᱸᱡᱟ ᱧᱟᱢᱮᱭᱟ?" ᱩᱱᱤ ᱯᱟᱺᱰᱩ ᱦᱟᱲᱟᱢᱟᱜ ᱠᱟᱛᱷᱟ ᱠᱤᱱ ᱟᱸᱡᱚᱢ ᱠᱮᱫ ᱠᱷᱟᱱ ᱠᱟᱹᱨᱢᱩ ᱫᱷᱟᱹᱨᱢᱩ ᱱᱚᱣᱟ ᱠᱩᱠᱞᱤ ᱠᱤᱱ ᱫᱚᱦᱚ ᱠᱮᱫᱟ᱾ "ᱠᱟᱛᱷᱟ ᱵᱮᱱ ᱟᱸᱡᱚᱢ ᱛᱤᱧ ᱠᱷᱟᱱ ᱠᱟᱨᱟᱢ ᱜᱚᱸᱥᱟᱭᱟᱜ ᱠᱟᱛᱷᱟᱧ ᱞᱟᱹᱭ ᱟᱵᱮᱱᱟ᱾" "ᱟᱸᱡᱚᱢ ᱛᱟᱢᱟᱞᱤᱧ ᱦᱟᱲᱟᱢᱵᱟ, ᱢᱟ ᱮᱱᱠᱷᱟᱱ ᱞᱟᱹᱭ ᱟᱹᱞᱤᱧ ᱢᱮ᱾" "ᱮᱱᱠᱷᱟᱱ ᱟᱸᱡᱚᱢ ᱵᱮᱱ᱾ ᱱᱮᱭᱟᱢ ᱱᱮᱢᱟᱪᱟᱨ ᱠᱟᱛᱮᱫ ᱯᱳᱭᱞᱳ ᱛᱮ ᱩᱱᱤ ᱠᱟᱨᱟᱢ ᱜᱚᱸᱥᱟᱭ ᱯᱟᱸᱡᱟ ᱟᱹᱜᱩᱭᱮ ᱵᱮᱱ᱾ ᱚᱱᱟ ᱛᱟᱭᱚᱢ ᱟᱡ ᱴᱷᱮᱱ ᱜᱮ ᱟᱡ ᱫᱮᱵᱟ ᱥᱮᱵᱟᱭᱮ ᱨᱮᱱᱟᱜ ᱱᱮᱭᱟᱢ ᱱᱮᱢᱟᱪᱟᱨ ᱠᱚ ᱛᱮᱵᱟᱜ ᱧᱟᱢ ᱠᱟᱛᱮᱫ ᱫᱮᱵᱟ ᱥᱮᱵᱟᱭᱮ ᱵᱮᱱ᱾ ᱮᱸᱰᱮᱠᱷᱟᱱ ᱜᱮ ᱥᱟᱱᱟᱢᱟᱜ ᱫᱩᱠ ᱫᱩᱨᱤᱵᱽ ᱠᱷᱚᱱ ᱵᱮᱱ ᱚᱣᱟᱨᱚᱜᱼᱟ᱾ ᱟᱨ ᱟᱸᱡᱚᱢ ᱵᱮᱱ ᱵᱟᱹᱵᱩ, ᱱᱤᱛᱚᱜ ᱩᱱᱤ ᱠᱟᱨᱟᱢ ᱜᱚᱸᱥᱟᱭ ᱯᱟᱸᱡᱟ ᱧᱟᱢ ᱟᱹᱜᱩᱭᱮ ᱞᱟᱹᱜᱤᱫ ᱛᱮᱫᱚ ᱮᱭᱟᱭ ᱥᱟᱹᱢᱩᱫ ᱦᱟᱱᱟ ᱥᱟᱦᱟ, ᱚᱱᱮ ᱥᱟᱢᱟᱱᱚᱢ ᱫᱤᱥᱚᱢ ᱛᱮ ᱪᱟᱞᱟᱜ ᱦᱩᱭᱩᱜ ᱛᱟᱵᱮᱱᱟ᱾ ᱚᱸᱰᱮ ᱢᱮᱱᱟᱜ ᱟᱠᱟᱫᱟ ᱪᱟᱸᱫᱟᱱ ᱵᱩᱨᱩ᱾ ᱚᱱᱟ ᱵᱩᱨᱩ ᱨᱮᱜᱮ ᱢᱮᱱᱟᱜ ᱟᱠᱟᱫᱟ ᱟᱹᱰᱤ ᱩᱥᱩᱞ ᱨᱮ ᱢᱤᱫᱴᱟᱝ ᱪᱟᱸᱫᱟᱱ ᱫᱟᱨᱮ᱾ ᱟᱨ ᱚᱱᱟ ᱪᱟᱸᱫᱟᱱ ᱫᱟᱨᱮ ᱵᱩᱴᱟᱹ ᱨᱮᱜᱮ ᱢᱮᱱᱟᱭᱟ ᱩᱱᱤ ᱠᱟᱨᱟᱢ ᱜᱚᱸᱥᱟᱭ ᱫᱚ᱾ ᱮᱱᱠᱷᱟᱱ ᱵᱟᱹᱵᱩ, ᱱᱚᱣᱟ ᱦᱚᱸ ᱩᱭᱦᱟᱹᱨ ᱫᱚᱦᱚ ᱠᱟᱜ ᱵᱮᱱ, ᱩᱱᱤ ᱠᱟᱨᱟᱢ ᱜᱚᱸᱥᱟᱭ ᱫᱚ ᱯᱟᱸᱡᱟ ᱧᱟᱢ ᱟᱹᱜᱩ ᱫᱚ ᱩᱱᱟᱹᱜ ᱫᱚ ᱵᱟᱝ ᱨᱟᱣᱟᱞᱟ᱾ ᱱᱚᱰᱮ ᱠᱷᱚᱱ ᱫᱚᱠᱷᱤᱱ ᱱᱟᱠᱷᱟ ᱟᱹᱰᱤ ᱥᱟᱺᱜᱤᱧ ᱛᱟᱲᱟᱢ ᱤᱫᱤ ᱦᱩᱭᱩᱜᱼᱟ᱾ ᱟᱨ ᱚᱱᱟ ᱥᱟᱢᱟᱱᱚᱢ ᱫᱤᱥᱚᱢ ᱛᱮ ᱥᱮᱴᱮᱨᱚᱜ ᱞᱟᱹᱜᱤᱫ ᱛᱮᱫᱚ ᱢᱤᱫᱴᱟᱝ ᱚᱜᱚᱢ ᱫᱚᱨᱭᱟ ᱯᱟᱨᱚᱢ ᱠᱟᱛᱮᱫ ᱪᱟᱞᱟᱜ ᱦᱩᱭᱩᱜᱼᱟ᱾ ᱮᱸᱰᱮᱠᱷᱟᱱ ᱩᱱᱤ ᱴᱷᱮᱱ ᱫᱚᱵᱮᱱ ᱥᱮᱴᱮᱨ ᱫᱟᱲᱮᱭᱟᱜᱼᱟ᱾" ᱟᱫᱚ ᱩᱱᱤ ᱯᱟᱺᱰᱩ ᱵᱚᱦᱚᱜ ᱦᱟᱲᱟᱢ ᱴᱷᱮᱱ ᱚᱱᱟ ᱠᱟᱛᱷᱟ ᱠᱚᱠᱤᱱ ᱟᱸᱡᱚᱢ ᱠᱮᱫ ᱠᱷᱟᱱ, ᱩᱱᱠᱤᱱ ᱫᱚ ᱠᱟᱨᱟᱢ ᱜᱚᱸᱥᱟᱭ ᱯᱟᱸᱡᱟ ᱟᱹᱜᱩᱭᱮ ᱞᱟᱹᱜᱤᱫ ᱛᱮ ᱥᱟᱹᱛ ᱥᱟᱯᱲᱟᱜ ᱞᱟᱹᱜᱤᱫ ᱛᱮ ᱚᱲᱟᱜ ᱥᱮᱫ ᱟᱫᱚ ᱠᱤᱱ ᱨᱩᱣᱟᱹᱲ ᱮᱱᱟ᱾ ᱱᱟᱥᱮᱱᱟᱜ ᱜᱮ ᱚᱲᱟᱜ ᱥᱮᱫ ᱠᱤᱱ ᱢᱚᱦᱰᱟ ᱞᱮᱱᱟ᱾ ᱚᱱᱟ ᱛᱟᱭᱚᱢ ᱟᱨᱦᱚᱸ ᱛᱟᱭᱚᱢ ᱥᱮᱫ ᱠᱤᱱ ᱠᱚᱭᱚᱜ ᱨᱩᱣᱟᱹᱲ ᱠᱮᱫᱟ᱾ ᱧᱮᱞᱮ ᱫᱚᱠᱤᱱ ᱩᱱᱤ ᱯᱟᱺᱰᱩ ᱵᱚᱦᱚᱜ ᱦᱟᱲᱟᱢ ᱫᱚ ᱢᱤᱫ ᱰᱚᱸᱰᱮᱠ ᱛᱮᱜᱮᱭ ᱚᱠᱟᱭᱮᱱ ᱪᱚᱝ᱾ ᱩᱱ ᱠᱟᱹᱨᱢᱩ ᱫᱷᱟᱹᱨᱢᱩ ᱛᱟᱹᱠᱤᱱ ᱠᱤᱱ ᱛᱮᱵᱟᱜ ᱧᱟᱢ ᱠᱮᱫᱟ, ᱩᱱᱤ ᱫᱚ ᱢᱟᱹᱱᱢᱤ ᱦᱟᱲᱟᱢ ᱫᱚ ᱵᱟᱝ, ᱩᱱᱤ ᱫᱚ ᱵᱚᱸᱜᱟ ᱜᱮᱭ ᱛᱟᱦᱮᱸ ᱠᱟᱱᱟ᱾ ᱩᱱ ᱨᱮᱜᱮ ᱩᱱᱠᱤᱱ ᱫᱚ ᱟᱫᱚ ᱠᱟᱨᱟᱢ ᱜᱚᱸᱥᱟᱭ ᱯᱟᱸᱡᱟ ᱟᱹᱜᱩᱭᱮ ᱞᱟᱹᱜᱤᱫ ᱛᱮ ᱢᱚᱱᱮ ᱠᱤᱱ ᱜᱚᱴᱟ ᱩᱨᱤᱡ ᱠᱮᱫ ᱛᱟᱹᱠᱤᱱᱟ᱾